ᱯᱩᱭᱞᱩ ᱨᱮ ᱥᱟᱱᱟᱢ ᱤᱧᱨᱮᱱ ᱵᱚᱭᱦᱟ ᱢᱤᱥᱨᱟ ᱠᱚ ᱡᱚᱛᱚ ᱠᱚᱜᱮ ᱡᱚᱦᱟᱨ ᱥᱟᱶᱛᱮ ᱴᱚᱜᱚᱨ ᱵᱟᱵᱟ ᱚᱯᱷᱤᱥᱤᱭᱟᱞ ᱯᱟᱦᱴᱟ ᱠᱷᱚᱱ ᱛᱮᱦᱮᱧᱟᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱟᱯᱮ ᱠᱚ ᱞᱟᱹᱜᱤᱫ ᱛᱮ ᱟᱹᱰᱤ ᱫᱩᱠ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱟᱠᱟᱱᱟ, ᱡᱟᱦᱟᱸ ᱪᱮ ᱱᱟᱜ ᱵᱚᱦᱚᱲᱫᱟ ᱥᱚᱱᱟᱯᱩᱥ ᱟᱹᱛᱩ ᱨᱤᱱ ᱡᱟᱦᱟᱸ 34 ᱟᱹᱫᱤᱵᱟᱹᱥᱤ ᱠᱚᱲᱟ ᱠᱩᱲᱤ ᱠᱚ ᱱᱟᱜ ᱠᱚ ᱯᱩᱭᱞᱩ ᱡᱟᱦᱟᱸ ᱵᱚᱰᱟᱢ ᱛᱟᱹᱲᱤᱭᱟ ᱤᱫᱤ ᱞᱮᱫ ᱠᱚ ᱛᱟᱦᱮᱸ ᱫᱚ, ᱚᱸᱰᱮ ᱛᱤᱱᱟᱹᱜ ᱠᱚᱥᱴᱚ ᱨᱮᱠᱚ ᱛᱟᱦᱮᱸ ᱠᱟᱱᱟ᱾ ᱪᱚᱞᱚ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱟ᱾ ᱛᱚᱵᱮ ᱢᱟᱥᱮ ᱢᱟᱹᱭ ᱞᱟᱹᱭ ᱢᱮ᱾ ᱤᱧᱟᱹᱜ ᱧᱩᱛᱩᱢ ᱫᱚ ᱜᱩᱴᱷᱟᱹ ᱢᱟᱨᱰᱤ, ᱚᱲᱟᱜ ᱫᱚ 3 ᱱᱚᱢᱵᱚᱨ ᱥᱳᱱᱟᱯᱩᱨ ᱨᱮ᱾ ᱡᱟᱦᱟᱸ ᱠᱚ ᱟᱯᱮᱭᱟᱜ ᱫᱟᱭᱟ ᱫᱩᱞᱟᱹᱲ ᱛᱮᱜᱮ ᱟᱞᱮ ᱫᱚ ᱡᱟᱦᱟᱸ ᱜᱮᱠᱚ ᱪᱟᱞᱟᱣ ᱞᱮᱱᱟ, ᱟᱭᱳ ᱠᱚ, ᱵᱟᱵᱟ ᱠᱚ, ᱡᱚᱛᱚ ᱜᱮ, ᱫᱟᱹᱭ ᱠᱚ, ᱫᱟᱫᱟ ᱠᱚ, ᱟᱞᱮ ᱫᱚ ᱱᱟᱭ ᱱᱟᱯᱟᱭ ᱛᱮᱜᱮ ᱡᱚᱛᱚ ᱜᱮᱞᱮ ᱞᱮᱱᱟ᱾ ᱵᱚᱰᱟᱢ ᱛᱟᱹᱲᱤ ᱞᱮ ᱛᱟᱦᱮᱸ ᱠᱟᱱᱟ, ᱡᱚᱛᱚ ᱠᱚᱥᱴᱚ ᱨᱮᱜᱮ ᱞᱮ ᱛᱟᱦᱮᱸ ᱠᱟᱱᱟ, ᱡᱚᱢ ᱦᱚᱸ ᱠᱚᱥᱴᱚ, ᱫᱟᱜ ᱧᱩ ᱡᱚᱛᱚ ᱚᱵᱷᱟᱵᱽ ᱜᱮᱞᱮ ᱛᱟᱦᱮᱸ ᱠᱟᱱᱟ, ᱠᱚᱥᱴᱚ ᱜᱮ᱾ ᱟᱞᱚᱵᱮᱱ ᱨᱟᱜᱟ᱾ ᱦᱩᱭᱟᱜ ᱢᱟ ᱦᱩᱭ ᱪᱟᱵᱟ ᱟᱠᱟᱱ ᱜᱮᱭᱟ᱾ ᱟᱨ ᱦᱩᱭᱟᱜ ᱦᱩᱭ ᱪᱟᱵᱟ ᱟᱠᱟᱱ ᱜᱮᱭᱟ᱾ ᱟᱨ ᱟᱞᱮ ᱦᱚᱸ ᱵᱟᱞᱮ ᱟᱹᱜᱩ ᱨᱩᱣᱟᱹᱲ ᱠᱮᱭᱟ᱾ ᱟᱫᱚ ᱢᱟᱱᱮ ᱡᱚᱛᱚ ᱦᱚᱲ ᱜᱮ ᱢᱟᱱᱮ ᱵᱮᱥ ᱛᱮᱜᱮ ᱞᱮ ᱦᱮᱡ ᱮᱱᱟ, ᱡᱟᱦᱟᱸ ᱟᱯᱮᱭᱟᱜ ᱫᱟᱭᱟ ᱫᱩᱞᱟᱹᱲ ᱛᱮ ᱫᱟᱫᱟ ᱠᱚ, ᱟᱭᱳ ᱠᱚ, ᱡᱟᱦᱟᱸᱭ ᱠᱚ ᱪᱟᱞᱟᱣ ᱞᱮᱱᱟ, ᱵᱟᱵᱟ ᱠᱚ, ᱦᱟᱸᱰᱮ ᱠᱷᱚᱱ ᱜᱮ ᱵᱮᱥ ᱛᱮᱠᱚ ᱤᱫᱤ ᱠᱮᱫ ᱞᱮᱭᱟ, ᱟᱥᱮᱠᱟ ᱚᱸᱰᱮ ᱦᱚᱸ ᱵᱮᱥ ᱛᱮᱜᱮ ᱱᱟᱯᱟᱭ ᱛᱮᱜᱮ ᱚᱲᱟᱜ ᱫᱷᱟᱹᱨᱤᱡ ᱠᱚ ᱥᱮᱴᱮᱨ ᱠᱟᱜ ᱞᱮᱭᱟ᱾ ᱟᱨ ᱱᱚᱸᱰᱮ ᱠᱚ ᱫᱩᱲᱩᱵ ᱵᱟᱲᱟ ᱠᱟᱛᱮ ᱡᱚᱛᱚᱣᱟᱜ ᱵᱮᱵᱚᱦᱟᱨ ᱠᱟᱛᱮ ᱵᱮᱥ ᱛᱮᱜᱮ ᱠᱚ ᱨᱩᱣᱟᱹᱲ ᱮᱱᱟ᱾ ᱚᱲᱟᱜ ᱠᱚ ᱥᱮᱴᱮᱨ ᱠᱟᱜ ᱞᱮᱭᱟ᱾ ᱦᱳᱭ, ᱢᱟᱱᱮ ᱵᱚᱰᱟᱢ ᱛᱟᱹᱲᱤᱭᱟ ᱨᱮᱜᱮ ᱞᱮ ᱠᱚᱥᱴᱚ ᱧᱚᱜ ᱮᱱᱟ, ᱡᱚᱛᱚ ᱦᱚᱲ ᱚᱸᱰᱮ ᱞᱮ ᱥᱮᱱ ᱮᱱᱟ, ᱢᱮᱛᱟ ᱞᱮ ᱠᱟᱱᱟ ᱠᱚ, ᱡᱟᱦᱟᱸ ᱠᱤ ᱟᱯᱮ ᱫᱚ ᱡᱟᱦᱟᱸᱭ ᱫᱳᱥᱤ ᱠᱟᱱᱟᱭ, ᱚᱸᱰᱮ ᱧᱮᱞ ᱯᱮᱭᱟᱞᱮ ᱯᱷᱩᱴᱮᱡᱽ ᱨᱮ, ᱚᱠᱚᱭ ᱱᱟᱦᱟᱜ ᱮ ᱱᱚᱝᱠᱟᱭ ᱫᱟᱞ ᱛᱟᱯᱟᱞ ᱦᱩᱭ ᱟᱠᱟᱱᱟ, ᱡᱟᱦᱟᱸᱭ ᱟᱯᱮ ᱵᱟᱯᱮ ᱠᱟᱹᱢᱤ ᱜᱩᱱᱟᱹ ᱟᱠᱟᱱᱟ, ᱟᱯᱮ ᱫᱚᱠᱚ ᱟᱲᱟᱜ ᱯᱮᱭᱟ, ᱟᱨ ᱡᱟᱦᱟᱸᱭ ᱢᱟᱱᱮ ᱦᱟᱹᱠᱤᱠᱟᱛ ᱨᱮ ᱡᱟᱦᱟᱸᱭ ᱜᱟᱹᱞᱛᱤ ᱟᱠᱟᱫ, ᱩᱱᱤ ᱫᱚᱠᱚ ᱫᱚᱦᱚᱭᱮᱭᱟ, ᱚᱱᱠᱟ ᱠᱚ ᱢᱮᱛᱟ ᱞᱮᱭᱟ᱾ ᱟᱫᱚ ᱚᱸᱰᱮ ᱫᱚᱞᱮ ᱛᱟᱦᱮᱸ ᱠᱟᱱᱟ 57 ᱦᱚᱲ ᱞᱮ ᱛᱟᱦᱮᱸ ᱠᱟᱱ ᱛᱟᱦᱮᱸᱫ᱾ ᱚᱸᱰᱮ ᱠᱷᱚᱱᱟᱜ 21 ᱡᱚᱱ ᱫᱚ ᱵᱟᱝᱟ, 23 ᱡᱚᱱ ᱫᱚᱠᱚ ᱨᱩᱣᱟᱹᱲ ᱠᱮᱫ ᱠᱚᱣᱟ ᱚᱲᱟᱜ, ᱵᱟᱨ ᱦᱚᱲ ᱠᱚ ᱵᱟᱵᱟ ᱟᱨ ᱵᱮᱴᱟ, ᱟᱨ ᱟᱭᱳ ᱛᱟᱠᱚ ᱠᱚ ᱛᱟᱦᱮᱸ ᱠᱟᱱᱟ᱾ ᱟᱨ ᱟᱞᱮ 44, ᱛᱤᱱᱟᱹᱜ ᱵᱚᱱ ᱛᱟᱦᱮᱸ ᱠᱟᱱᱟ? 34 ᱡᱚᱱ ᱫᱚᱞᱮ ᱛᱟᱦᱮᱸᱭᱮᱱᱟ ᱟᱞᱮ᱾ ᱚᱸᱰᱮ ᱠᱷᱚᱱ ᱟᱞᱮ ᱦᱚᱸ ᱵᱟᱞᱮ ᱴᱷᱤᱠᱟᱹ ᱫᱟᱲᱮᱭᱟᱫᱟ, ᱡᱮᱭᱥᱮ ᱠᱤ ᱢᱟᱱᱮ ᱢᱟᱱᱮ ᱚᱠᱚᱭ ᱫᱚᱠᱚ ᱫᱚᱦᱚᱭᱮᱫ ᱞᱮᱭᱟ, ᱚᱠᱚᱭ ᱫᱚ ᱵᱟᱝ, ᱟᱞᱮ ᱦᱚᱸ ᱨᱚᱯᱚᱲ ᱵᱟᱠᱚ ᱦᱩᱭ ᱦᱚᱪᱚ ᱞᱮᱭᱟ᱾ ᱢᱟᱱᱮ ᱡᱟᱦᱟᱸ ᱵᱚᱭᱚᱥᱠᱚ ᱦᱚᱲ ᱫᱚᱠᱚ ᱥᱟᱭᱤᱰ ᱠᱮᱫ ᱠᱚᱣᱟ, ᱟᱭᱳ ᱛᱟᱠᱚ ᱫᱚ ᱟᱞᱮ ᱢᱤᱫ ᱴᱷᱮᱱ᱾ ᱛᱟᱨᱯᱚᱨ ᱚᱸᱰᱮ ᱚᱱᱠᱟ ᱠᱚ ᱪᱤᱠᱟᱹ ᱠᱮᱫ ᱞᱮᱭᱟ, ᱢᱟᱱᱮ ᱡᱚᱢ ᱧᱩ ᱨᱮᱱᱟᱜ ᱚᱵᱚᱥᱛᱟ, ᱢᱟᱱᱮ ᱫᱟᱠᱟ ᱦᱚᱸ ᱵᱟᱠᱚ ᱮᱢᱟᱜ ᱞᱮᱭᱟ, ᱪᱮᱫ ᱦᱚᱸ ᱵᱟᱝᱟ, ᱨᱮᱸᱜᱮᱡ ᱛᱮᱞᱮ ᱛᱟᱦᱮᱱᱟ, ᱠᱷᱟᱹᱡᱟᱹᱲᱤ ᱠᱚ ᱮᱢᱟᱜ ᱞᱮᱭᱟ, ᱫᱟᱜ ᱦᱚᱸ ᱵᱟᱝ, ᱵᱟᱛᱷᱨᱩᱢ ᱨᱮ ᱞᱮᱴᱨᱤᱱ ᱨᱮ ᱫᱟᱜ ᱜᱮ ᱵᱟᱭ ᱛᱟᱦᱮᱸ ᱠᱟᱱᱟ, ᱪᱮᱫ ᱦᱚᱸ ᱵᱟᱝ᱾ ᱫᱚᱥᱟᱨ ᱦᱤᱞᱳᱜ ᱦᱩᱭᱱᱟ 12ᱴᱟ, 12:30 ᱞᱮᱠᱟ ᱵᱤᱥᱠᱩᱴ ᱠᱚ ᱮᱢᱟᱜ ᱞᱮᱭᱟ, ᱚᱱᱟ ᱯᱚᱨᱮ ᱨᱚᱦᱚᱲ ᱠᱷᱟᱹᱡᱟᱹᱲᱤ ᱠᱚ ᱮᱢᱟᱜ ᱞᱮᱭᱟ᱾ ᱚᱱᱟ ᱯᱚᱨᱮ ᱱᱚᱰᱮᱱ ᱠᱚᱠᱚ ᱪᱟᱞᱟᱣᱮᱱᱟ, ᱡᱟᱦᱟᱸᱭ ᱠᱚ ᱥᱮᱱ ᱞᱮᱱᱟ ᱠᱚ, ᱟᱯᱮ ᱦᱚᱸᱯᱮ ᱥᱮᱱ ᱞᱮᱱ ᱜᱮᱭᱟ ᱯᱟᱞᱮᱱ, ᱚᱱᱟ ᱢᱟ ᱪᱤᱱᱦᱟᱹ ᱵᱟᱭ ᱦᱩᱭ ᱞᱮᱱᱟ᱾ ᱦᱳᱭ, ᱦᱳᱭ᱾ ᱩᱱ ᱥᱚᱢᱚᱭ ᱦᱚᱸ ᱢᱟᱱᱮ 4ᱴᱟ, ᱢᱟᱱᱮ 5:30 ᱞᱮᱠᱟ ᱫᱟᱠᱟ ᱡᱚᱢ ᱠᱚ ᱮᱢᱟᱜ ᱞᱮᱭᱟ, ᱚᱱᱟ ᱯᱞᱟᱥᱴᱤᱠ ᱛᱮᱠᱚ ᱟᱹᱜᱩ ᱟᱠᱟᱫ, ᱚᱱᱟ ᱵᱮᱥ ᱵᱟᱭ ᱵᱩᱡᱷᱟᱹᱜ ᱠᱟᱱ ᱛᱟᱦᱮᱱᱟ᱾ ᱵᱚᱰᱟᱢ ᱛᱟᱹᱲᱤ ᱨᱮᱫᱚ ᱵᱮᱥ ᱫᱚ ᱵᱟᱞᱮ ᱛᱟᱦᱮᱸ ᱞᱮᱱ ᱜᱮᱭᱟ, ᱵᱚᱦᱩᱛ ᱠᱚᱥᱴᱚ ᱜᱮ᱾ ᱟᱨ ᱱᱚᱰᱮ ᱫᱚ ᱡᱟᱦᱟᱸ ᱞᱮᱠᱟ ᱱᱚᱰᱮ ᱠᱚ ᱯᱷᱚᱨᱣᱟᱨᱰ ᱠᱮᱫ ᱞᱮᱭᱟ, ᱡᱮᱞ ᱛᱮᱞᱮ ᱦᱮᱡ ᱮᱱᱟ, ᱚᱸᱰᱮ ᱫᱚ ᱡᱚᱢ ᱧᱩ ᱠᱚᱫᱚ ᱵᱮᱥ ᱜᱮᱠᱚ ᱮᱢᱟᱜ ᱞᱮᱭᱟ᱾ ᱦᱳᱭ, ᱤᱧ ᱯᱟᱦᱴᱟ ᱠᱷᱚᱱ ᱫᱚ ᱤᱱᱟᱹᱜ ᱜᱤᱧ ᱢᱮᱱᱟ, ᱟᱨ ᱚᱱᱠᱟ ᱜᱮ ᱢᱮᱱᱟᱜ ᱠᱚᱣᱟ ᱟᱭᱳ ᱛᱟᱠᱚ, ᱵᱤᱴᱤ ᱛᱟᱠᱚ᱾ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱟᱨ ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮ ᱠᱷᱟᱱ ᱫᱚ ᱪᱮᱱᱮᱞ ᱥᱟᱵᱥᱠᱨᱟᱭᱤᱵ ᱛᱟᱵᱚᱱ ᱢᱟ᱾ ᱢᱟ ᱮᱱᱠᱷᱟᱱ ᱢᱩᱪᱟᱹᱫ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱ ᱡᱚᱦᱟᱨ᱾